ᱟᱨ ᱦᱚᱞᱟ ᱢᱟ ᱟᱹᱞᱤᱧ ᱢᱟ ᱵᱟᱹᱞᱤᱧ ᱛᱟᱦᱮᱸ ᱠᱟᱱᱟ᱾ ᱟᱨ ᱱᱚᱣᱟ ᱡᱟᱦᱟᱸ ᱢᱤᱴᱷᱟ ᱪᱮᱫ ᱞᱮᱠᱟ ᱟᱭᱳ ᱛᱟᱹᱠᱤᱱ ᱠᱤᱱ ᱵᱮᱱᱟᱣ ᱠᱮᱜᱼᱟ, ᱵᱟᱹᱧ ᱫᱮᱠᱷᱟᱣ ᱫᱟᱲᱮᱭᱟᱫ ᱯᱮᱭᱟ᱾ ᱡᱩᱫᱤ ᱞᱤᱧ ᱛᱟᱦᱮᱸ ᱠᱚᱜ ᱠᱷᱟᱱ ᱦᱩᱱᱟᱹᱝ ᱫᱮᱠᱷᱟᱣ ᱯᱮᱭᱟᱹᱧ ᱱᱚᱣᱟ ᱢᱤᱴᱷᱟ ᱪᱮᱫ ᱞᱮᱠᱟ ᱠᱤᱱ ᱵᱮᱱᱟᱣ ᱠᱮᱜᱼᱟ ᱟᱭᱳ ᱛᱟᱹᱠᱤᱱ᱾ ᱟᱨ ᱡᱩᱫᱤ ᱱᱮᱠᱥᱴ ᱴᱟᱭᱤᱢ ᱟᱨ ᱱᱟᱦᱟᱜ ᱵᱮᱱᱟᱣ ᱟᱹᱠᱤᱱ, ᱥᱳ ᱫᱮᱠᱷᱟᱣ ᱟᱯᱮᱭᱟᱞᱤᱧ᱾ ᱟᱨ ᱪᱮᱫ ᱪᱮᱫ ᱠᱚᱠᱤᱱ ᱞᱟᱜᱟᱣ ᱠᱟᱜᱼᱟ, ᱚᱱᱟ ᱦᱚᱸ ᱱᱟᱦᱟᱜ ᱤᱧ ᱞᱟᱹᱭ ᱟᱯᱮᱭᱟ᱾ ᱦᱚᱞᱟ ᱫᱚ ᱪᱟᱞᱟᱣ ᱞᱮᱱᱟᱞᱮ ᱛᱟᱦᱮᱸ ᱫᱚ ᱟᱞᱮ ᱚᱲᱟᱜ ᱛᱮ, ᱤᱧ ᱡᱟᱱᱟᱢ ᱚᱲᱟᱜ ᱛᱮ᱾ ᱥᱳ ᱚᱱᱟ ᱠᱷᱟᱹᱛᱤᱨ ᱵᱟᱹᱧ ᱫᱮᱠᱷᱟᱣ ᱫᱟᱲᱮᱭᱟᱫ ᱯᱮᱭᱟ᱾ ᱵᱮᱥ ᱵᱩᱡᱷᱟᱹᱜ ᱠᱟᱱᱟ᱾ ᱱᱚᱰᱮ ᱡᱷᱚᱨᱠᱟ ᱨᱮ ᱜᱤᱛᱤᱡ ᱟᱠᱟᱱᱟᱭ ᱯᱩᱥᱤ᱾ ᱟᱨ ᱦᱚᱯᱚᱱ ᱵᱤᱴᱤ ᱧᱮᱞ ᱧᱟᱢ ᱠᱮᱫᱮ ᱠᱷᱟᱱᱮ ᱫᱟᱹᱲ ᱟᱠᱟᱫ ᱟᱭ ᱚᱠᱟ ᱥᱮᱫ ᱱᱟ ᱦᱟᱯᱮ᱾ ᱡᱚᱢ ᱟᱠᱟᱫ ᱛᱮ ᱯᱩᱨᱟᱹ ᱡᱟᱹᱯᱤᱫ ᱟᱠᱟᱫ ᱟᱭ᱾ ᱵᱮᱵᱤ, କୋଉଠି ଅଛୁ? ᱯᱩᱥᱤ ᱠᱚᱫᱚ ᱥᱚᱠᱛᱚᱭ ᱠᱩᱥᱤᱭᱟᱠᱟᱫ᱾ ᱱᱩᱭ ᱫᱚ ᱚᱱᱠᱟ ᱫᱚ ᱟᱹᱥᱩᱞᱤᱡ ᱫᱚ ᱵᱟᱝ ᱠᱟᱱ ᱫᱚ, ᱫᱟᱹᱲ ᱠᱮᱜᱼᱟᱭ, ᱟᱞᱚᱢ ᱠᱩᱫᱟᱹᱣᱮᱭᱟ᱾ ᱯᱩᱥᱤ ᱧᱮᱞ ᱧᱟᱢ ᱟᱠᱟᱫᱮᱭᱟᱭ ᱥᱮ ᱚᱱᱛᱮ, ᱚᱱᱟ ᱠᱷᱟᱹᱛᱤᱨ ᱫᱟᱹᱲ ᱠᱮᱜᱼᱟ᱾ ᱯᱩᱥᱤ ᱠᱩᱫᱟᱹᱣ ᱫᱟᱹᱲ ᱠᱮᱜᱼᱟ᱾ ᱡᱚᱦᱟᱨ ᱜᱮ ᱥᱟᱱᱟᱢ ᱠᱚ, ᱟᱨ ᱫᱚᱲᱦᱟ ᱟᱹᱞᱤᱧᱟᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱟᱭᱟᱞᱤᱧ ᱟᱯᱮ ᱱᱟᱯᱟᱭ ᱨᱮ ᱟᱨ ᱵᱮᱥ ᱨᱮ ᱢᱮᱱᱟᱜ ᱯᱮᱭᱟ, ᱟᱨ ᱟᱞᱮ ᱦᱚᱸ ᱟᱹᱰᱤ ᱵᱮᱥ ᱨᱮ ᱢᱮᱱᱟᱜ ᱞᱮᱭᱟ᱾ ᱟᱨ ᱛᱮᱦᱮᱧ ᱫᱚ ᱦᱩᱭᱩᱜ ᱠᱟᱱᱟ, ᱰᱮᱴ ᱫᱚ 28 ᱡᱩᱞᱟᱭ ᱠᱟᱱᱟ ᱱᱟᱦᱟᱜ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱯᱟᱨᱟᱭ ᱯᱩᱨᱩᱭ ᱫᱟᱜ ᱮ ᱧᱩᱨᱮᱫ ᱜᱮᱭᱟ, ᱜᱚᱴᱟ ᱧᱤᱫᱟᱹ ᱧᱩᱨ ᱟᱠᱟᱫᱼᱟᱭ ᱟᱨ ᱱᱤᱛᱚᱜ ᱦᱚᱸ ᱧᱩᱨᱮᱫ ᱜᱮᱭᱟ᱾ ᱟᱫᱚ ᱜᱚᱴᱟ ᱧᱤᱫᱟᱹ ᱫᱟᱜ ᱧᱩᱨ ᱟᱠᱟᱫ ᱛᱮ ᱦᱚᱛᱚ ᱦᱩᱭ ᱟᱠᱟᱫᱼᱟᱭ᱾ ᱱᱚᱣᱟ ᱠᱚ ᱨᱟᱹᱯᱩᱫ ᱟᱠᱟᱫᱼᱟᱭ ᱛᱟᱞᱮ᱾ ᱱᱚᱣᱟ ᱫᱚ ᱦᱩᱭᱩᱜ ᱠᱟᱱᱟ ᱨᱟᱦᱮᱲ, ᱨᱟᱦᱮᱲ ᱫᱟᱨᱮ ᱨᱮ ᱨᱟᱹᱯᱩᱫ ᱟᱠᱟᱫᱼᱟ᱾ ᱯᱩᱨᱟᱹ ᱦᱚᱭ ᱛᱮ ᱞᱤᱰᱩᱨ ᱟᱠᱟᱱᱟ᱾ ᱟᱨ ᱵᱤᱴᱤ ᱯᱮ ᱧᱮᱞ ᱫᱟᱲᱮ ᱠᱟᱱᱟ ᱪᱮᱫ ᱞᱮᱠᱟ ᱨᱮᱰᱤ ᱟᱠᱟᱱ ᱛᱮ᱾ କୁଆଡ଼େ ଯାଉଛୁ? ମାମୁଁ ଘର। ᱟᱡ ᱫᱚ ସବୁବେଳେ ᱜᱮ ମାମୁଁ ଘର। ଦାଦି, ଦାଦି, ଏ ଗଛ ଭାଙ୍ଗିଗଲା। ᱫᱟᱜ ᱧᱩᱨᱮᱫ ᱜᱮᱭᱟᱭ᱾ ᱟᱨ ᱪᱮᱫ ᱞᱮᱠᱟ ᱫᱟᱜ ᱠᱚ ᱯᱩᱨᱟᱹ ᱱᱚᱰᱮ ᱡᱟᱨᱣᱟ ᱟᱠᱟᱫᱼᱟᱭ᱾ ᱜᱚᱴᱟ ᱧᱤᱫᱟᱹ ᱫᱟᱜ ᱟᱠᱟᱫᱼᱟᱭ ᱥᱮ ᱦᱚᱭ ᱟᱛᱮ᱾ ᱱᱚᱣᱟ ᱯᱮ ᱧᱮᱞᱮᱫ ᱠᱟᱱᱟ, ᱯᱩᱨᱟᱹ ᱞᱤᱰᱩᱨ ᱟᱠᱟᱫᱼᱟᱭ᱾ ବାରିଶରେ ଖେଳିବୁ? ସେଠି ଛମ ଛମ କରିବୁ ପାଣିରେ? ଆରେ, ᱟᱨ ᱦᱚᱞᱟᱭ ᱠᱤᱨᱤᱧ ᱟᱠᱟᱫᱼᱟ᱾ କ'ଣ କିଣିଛୁ ଗତକାଲି ଦେଖେଇଲୁ? କ'ଣ କିଣିଛୁ? ᱯᱚᱨᱥ ᱮ ᱠᱤᱨᱤᱧ ᱟᱠᱟᱫᱼᱟ, ᱯᱚᱨᱥ᱾ ᱪᱮᱫ ᱞᱮᱠᱟ ᱞᱟᱭᱤᱴ ᱡᱩᱞᱩᱜᱼᱟ ᱢᱟᱥᱮ? ᱞᱟᱭᱤᱴ ᱪᱮᱫ ᱞᱮᱠᱟ ᱡᱩᱞᱩᱜᱼᱟ? ᱚᱠᱟᱨᱮ ᱪᱟᱛᱚᱢᱮ ᱫᱚᱦᱚᱭᱟ ᱱᱟ ᱟᱯᱮ ᱥᱮ? ᱪᱮᱫ ᱞᱮᱠᱟᱭᱟᱭ? ᱟᱭᱰᱤᱭᱟ᱾ ᱳᱠᱮ, ᱤᱧ ᱪᱟᱛᱚᱢ ᱠᱟᱢ ᱠᱟᱱᱟ, ᱢᱟᱥᱮ ᱞᱟᱹᱭ ᱢᱮ ᱪᱮᱫ ᱞᱮᱠᱟ ᱞᱟᱭᱤᱴ ᱡᱩᱞᱩᱜᱼᱟ? ᱱᱚᱜᱼᱚᱭ ᱛᱟᱨᱟ᱾ ᱦᱳᱭ, ᱦᱳᱭ᱾ ᱦᱳᱭ, ᱟᱭ᱾ ᱱᱚᱛᱮ? ᱱᱚᱝᱠᱟ, ᱦᱮᱸ᱾ ᱩᱠᱩᱨᱤᱡ? ᱚ, ᱡᱩᱞᱩᱜ ᱠᱟᱱᱟ ᱪᱮ? ᱵᱟᱭ ᱧᱮᱞ ᱴᱷᱤᱠᱟᱹᱜ ᱠᱟᱱᱟ ᱱᱚᱣᱟ ᱛᱮᱫᱚ, ᱵᱟᱴ ᱡᱩᱞᱩᱜ ᱠᱟᱱᱟ ᱛᱟᱭ, ᱦᱚᱞᱟᱭ ᱠᱤᱨᱤᱧ ᱟᱠᱟᱫᱼᱟ᱾ ᱟᱨ ᱢᱤᱱᱟ ᱵᱟᱡᱟᱨ ᱨᱮ ᱡᱟᱦᱟᱸ ᱜᱮᱢ ᱠᱤᱨᱤᱧᱟ, ᱡᱚᱛᱚ ᱜᱮ 100 ᱴᱟᱠᱟ, 100 ᱴᱟᱠᱟ, 50 ᱴᱟᱠᱟ, ᱤᱱᱟᱹ ᱵᱷᱤᱛᱨᱤ ᱨᱮᱜᱮ ᱡᱚᱛᱚᱣᱟᱜ ᱧᱟᱢᱚᱜ ᱠᱟᱱᱟ᱾ ᱥᱳ ᱮᱠᱪᱩᱭᱮᱞᱤ ᱦᱚᱞᱟ ᱢᱟᱱᱮ ᱵᱮᱥ ᱛᱮᱜᱮ ᱢᱤᱱᱟ ᱵᱟᱡᱟᱨ ᱨᱮᱦᱚᱸ ᱠᱤᱨᱤᱧ ᱵᱟᱲᱟ ᱦᱩᱭᱱᱟ᱾ ᱡᱮᱛᱮ ᱵᱮᱲᱟ ᱨᱩᱣᱟᱹᱲ ᱠᱟᱱ ᱡᱚᱠᱷᱚᱱ ᱞᱤᱧ ᱯᱩᱨᱟᱹ ᱫᱟᱜ, ᱜᱟᱹᱰᱤ ᱢᱟ ᱚᱱᱛᱮ ᱨᱮ ᱥᱩᱨ ᱠᱚᱨᱮ ᱢᱟ ᱵᱟᱭ ᱛᱟᱦᱮᱱ ᱠᱟᱱᱟ, ᱛᱟᱦᱮᱸ ᱫᱚ ᱵᱟᱠᱚ ᱫᱚᱦᱚ ᱦᱚᱪᱚᱣᱟᱜ ᱠᱟᱱᱟ᱾ ᱡᱤᱞᱤᱧ ᱫᱷᱟᱨᱟ ᱨᱮᱜᱮ ᱛᱟᱦᱮᱸ ᱫᱚ ᱫᱟᱜ, ᱢᱟᱱᱮ ᱜᱟᱹᱰᱤ ᱫᱚᱦᱚ ᱞᱟᱜᱼᱟ ᱞᱤᱧ᱾ ᱛᱟᱨᱯᱚᱨᱮ ᱫᱟᱜ ᱠᱮᱫ ᱠᱷᱟᱱᱮ ᱵᱟᱹᱭ ᱵᱟᱹᱭ ᱢᱟᱱᱮ ᱞᱚᱦᱚᱫ ᱡᱚᱭᱮᱱᱟᱞᱤᱧ ᱠᱟᱹᱴᱤᱡ ᱪᱩᱞᱩᱝ ᱥᱮᱱᱚᱜ ᱥᱮᱱᱚᱜ ᱛᱮᱜᱮ, ᱪᱟᱛᱚᱢ ᱢᱟ ᱵᱟᱹᱞᱤᱧ ᱤᱫᱤ ᱛᱚᱨᱟ ᱞᱟᱜᱼᱟ ᱛᱟᱦᱮᱸ ᱫᱚ᱾ ᱛᱚ ᱱᱚᱜᱼᱚᱭ ᱱᱚᱝᱠᱟ᱾ ᱟᱨ ᱫᱮᱞᱟᱧ ᱫᱮᱠᱷᱟᱣ ᱟᱯᱮ ᱠᱟᱱᱟ ᱦᱟᱱᱛᱮ ᱨᱮ ᱛᱟᱞᱮ ᱱᱟᱦᱟᱜ ᱩᱱᱠᱩ ᱟᱭᱳ ᱟᱨ ᱰᱟᱠᱛᱟᱨ ᱵᱟᱹᱵᱩ ᱥᱟᱞᱟᱜ ᱚᱱᱛᱮ ᱨᱮ ᱛᱮᱦᱮᱧ ᱫᱚ ᱱᱟᱦᱟᱜ ᱪᱮᱫ ᱱᱟᱹᱲᱤ, ᱢᱟᱱᱮ ᱠᱚᱸᱰᱷᱟ ᱱᱟᱹᱲᱤ, ᱠᱚᱸᱰᱷᱟ ᱱᱟᱹᱲᱤ ᱚᱱᱟ ᱱᱟᱦᱟᱜ ᱜᱮᱫᱮᱜᱼᱟ ᱠᱤᱱ᱾ ᱥᱱᱮᱞ, ᱮᱛᱮ ᱵᱚᱲᱚ ᱥᱱᱮᱞ, ᱩᱱᱠᱩ ᱡᱟᱦᱟᱸ ᱪᱤᱞᱤ ᱨᱚᱠᱚᱡ ᱠᱚ ᱢᱮᱛᱟ ᱠᱚᱣᱟ, ᱩᱱᱟᱹᱜ ᱢᱟᱨᱟᱝ ᱥᱱᱮᱞ᱾ ᱱᱚᱛᱮ᱾ ବେବି, ଏପଟେ ଯାନି, ଏଇଠି ଥା। ᱱᱚᱛᱮ ᱫᱚ ᱯᱟᱞᱮ ᱜᱚᱴᱟ ᱞᱮᱠᱟ ᱤᱭᱟᱹᱜ ᱠᱟᱱᱟ ᱱᱚᱛᱮ ᱫᱚ᱾ ଭାଙ୍ଗି ଗଲା? ଓ। ᱵᱚᱰᱚ ᱥᱱᱮᱞ ᱰᱟ, ᱵᱚᱰᱚ ᱥᱱᱮᱞ᱾ ᱦᱟᱱᱮ ᱚᱨᱚᱜ ᱠᱟᱱᱟ, ᱛᱩᱞ ᱡᱚᱝ᱾ ଚଲୋ, ଚଲୋ, ଭିଜି ଯିବ। ᱟᱫᱚ ᱯᱩᱨᱟᱹ ᱵᱟᱹᱭ, ᱟᱨ ᱱᱤᱛᱚᱜ ᱵᱟᱹᱭ ᱵᱟᱹᱭ ᱛᱮ ᱟᱨᱦᱚᱸ ᱥᱚᱠᱛᱚᱭ ᱫᱟᱜ ᱤᱫᱤᱭᱮᱜᱼᱟ᱾ ᱟᱨ ᱵᱮᱵᱤ, ᱫᱟᱜ ᱠᱚ ᱢᱮᱱᱟ, ᱫᱟᱜ ᱢᱮᱱ ᱢᱮ, ᱫᱟᱜ, ᱫᱟᱜ ᱢᱮᱱ ᱢᱮ, ᱫᱟᱜ ᱮ ᱧᱩᱨᱮᱜᱼᱟ᱾ ᱢᱤᱫᱴᱟᱝ ᱡᱤᱱᱤᱥ ᱤᱧ ᱫᱮᱠᱷᱟᱣ ᱟᱯᱮ ᱠᱟᱱᱟ, ᱦᱮᱸ ᱥᱮ, ᱢᱤᱱᱟ ᱵᱟᱡᱟᱨ ᱠᱷᱚᱱᱟᱜ ᱟᱹᱜᱩ ᱞᱟᱜᱼᱟ ᱠᱤᱱ ᱛᱟᱦᱮᱸ ᱫᱚ ᱤᱨᱤᱞ ᱠᱚᱲᱟ ᱛᱟᱹᱠᱤᱱ᱾ ᱛᱚ ᱱᱚᱜᱼᱚᱭ ᱱᱚᱣᱟ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱡᱮᱛᱮ ᱵᱮᱲᱮ ᱚᱸᱰᱮ ᱠᱷᱚᱱ ᱠᱤᱱ ᱟᱹᱜᱩ ᱠᱮᱜᱼᱟ, ᱩᱱ ᱡᱚᱠᱷᱚᱱ ᱫᱚ ᱫᱟᱜ ᱨᱮ ᱡᱚᱵᱮ ᱜᱚᱫ ᱠᱮᱫ ᱠᱷᱟᱱ ᱫᱚ ᱯᱩᱨᱟᱹ ᱜᱨᱤᱱ ᱮᱱᱟ, ᱟᱨ ᱱᱚᱰᱮ ᱚᱲᱟᱜ ᱨᱮ ᱟᱹᱜᱩ ᱠᱟᱛᱮ ᱠᱷᱟᱱ ᱜᱨᱤᱱ ᱜᱮ ᱵᱟᱭ ᱜᱨᱤᱱᱚᱜ ᱠᱟᱱᱟ᱾ ᱮ ᱦᱮ, ᱩᱱᱤ ᱵᱟᱦᱟ, ᱵᱟᱦᱟ ᱞᱮᱠᱟᱱᱤᱡ ᱛᱤᱡᱩ᱾ ଚାଲି ଚାଲି ଯିବୁ? ସକାଳେ ସାଇକେଲ ଆଣିଛି। ଓ, ସେଠି ଅଛି ସାଇକେଲ। ᱥᱚᱠᱛᱚᱭ ᱠᱩᱛᱩ ᱠᱩᱛᱩᱜᱼᱟ᱾ ᱱᱤᱛᱚᱜ ᱵᱟᱹᱭ ᱵᱟᱹᱭ ᱛᱮ ᱟᱨᱚ ᱫᱟᱜ ᱮ ᱧᱩᱨᱮᱫᱟ᱾ ᱛᱮᱦᱮᱧ ᱫᱚ ᱱᱟᱦᱟᱜ ᱯᱩᱨᱟᱹ ᱜᱚᱴᱟ ᱥᱤᱧ ᱫᱟᱜᱟᱭ, ᱪᱮᱫᱟᱜ ᱥᱮ ᱛᱮᱦᱮᱧ ᱱᱤᱭᱩᱡᱽ ᱠᱚᱨᱮ ᱦᱚᱸ ᱢᱮᱱᱮᱫᱼᱟ ᱛᱮᱦᱮᱧ ᱫᱚ ᱡᱟᱹᱥᱛᱤ ᱫᱟᱜᱟᱭ᱾ ᱪᱮᱫ ᱫᱚ ᱯᱟᱞᱮ ᱵᱟᱠᱚ ᱮᱢᱟ ᱠᱚᱣᱟ ᱠᱚ, ᱵᱟᱹᱨᱯᱟᱫᱟ ᱥᱮᱫ ᱠᱚᱫᱚ᱾ ᱱᱤᱛᱚᱜ ᱫᱚ ᱤᱭᱟᱹ, ᱱᱚᱣᱟ ᱚᱪᱚᱜ ᱦᱩᱭᱩᱜᱼᱟ᱾ ᱵᱟᱡᱟᱨ ᱠᱚᱨᱮᱱᱟᱜ ᱫᱚ ᱱᱩᱱᱟᱹᱜ ᱰᱷᱟᱞᱠᱟ ᱰᱷᱟᱞᱠᱟ ᱥᱟᱠᱟᱢ ᱫᱚ ᱵᱟᱝᱟ᱾ ᱡᱩᱫᱤ ᱠᱤᱨᱤᱧ ᱠᱷᱟᱱᱮᱢ ᱠᱚᱸᱰᱷᱟ ᱨᱮᱱᱟᱜ, ᱵᱟᱡᱟᱨ ᱨᱮᱱᱟᱜ ᱦᱚᱯᱚᱱ ᱦᱚᱯᱚᱱ ᱤᱭᱟᱹ, ᱱᱚᱝᱠᱟ ᱥᱟᱠᱟᱢ ᱠᱚᱫᱚ ᱵᱟᱝᱟ, ᱦᱩᱰᱤᱧ ᱦᱩᱰᱤᱧ ᱥᱟᱠᱟᱢ᱾ ᱟᱨ ᱱᱚᱣᱟ ᱨᱮᱫᱚ ᱩᱱᱟᱹᱜ ᱢᱟᱨᱟᱝ ᱢᱟᱨᱟᱝ ᱯᱩᱨᱟᱹ ᱥᱟᱠᱟᱢ᱾ ᱡᱟᱦᱟᱸ ᱜᱮ ᱡᱟᱹᱱᱩᱢ ᱠᱚ ᱛᱟᱦᱮᱸ ᱠᱚᱜᱼᱟ᱾ ᱟᱨ ᱱᱚᱜᱼᱚᱭ ᱛᱚᱨᱟ ᱠᱚᱸᱰᱷᱟ ᱩᱛᱩ ᱦᱩᱭᱩᱜ ᱠᱟᱱᱟ᱾ ᱛᱤᱱᱟᱹᱜ ᱥᱤᱵᱤᱞ ᱧᱮᱞᱚᱜ ᱠᱟᱱᱟ᱾ ᱟᱹᱣᱨᱤ ᱤᱥᱤᱱᱚᱜᱼᱟ᱾ ᱫᱟᱠᱟ ᱪᱚᱸᱫᱟ ᱟᱠᱟᱱᱟ᱾ ᱦᱚᱭ ᱛᱮ ᱧᱩᱨ ᱟᱠᱟᱱᱟ, ᱟᱫᱚ ᱩᱱᱤ ᱛᱟᱞᱮ ᱨᱟᱠᱟᱵᱮᱜᱼᱟ᱾ ᱠᱩᱫᱟᱭᱮᱱᱟᱢ? ᱦᱚᱭᱮᱜᱼᱟᱭ ᱥᱮ, ᱥᱚᱠᱛᱚᱭ ᱦᱚᱭᱮᱜᱼᱟ᱾ ପାଣି ଲାଗିଛି। ᱢᱟᱞᱯᱩᱣᱟᱹ᱾ ᱪᱟᱣᱞᱮ ᱟᱨ ᱫᱚᱦᱤ, ᱱᱚᱣᱟ ᱨᱮ, ᱪᱟᱣᱞᱮ ᱟᱨ ᱫᱚᱦᱤ ᱨᱮᱱᱟᱜ ᱛᱮ ᱵᱮᱱᱟᱣ ᱟᱠᱟᱱᱟ ᱱᱚᱣᱟ ᱫᱚ ᱢᱟᱞᱯᱩᱣᱟᱹ᱾ ᱧᱮᱞ ᱫᱟᱲᱮᱭᱟᱜ ᱠᱟᱱᱟ ᱯᱮ᱾ ᱮᱱᱮᱡ ᱡᱚᱝ ᱮ ᱪᱟᱞᱟᱣ ᱞᱮᱱᱟ ᱛᱟᱦᱮᱸᱫ ᱦᱚᱯᱚᱱ ᱵᱤᱴᱤ, ᱫᱟᱹᱲ ᱠᱟᱛᱮ ᱦᱤᱡᱩᱜ ᱠᱟᱱᱟ᱾ ସେତିକି ଖେଳ ଖେଳିଲ ନା? ହଁ, ସେତିକି ଖେଳ, ଆସୁ ବର୍ଷାରେ। ଆସ ଯିବା, ଉପର ଯିବା, ଉପର। ଛାତ ଉପରେ ଯିବା, ଛାତ ଉପରେ। ପୋକ ᱠᱚ ᱢᱮᱱᱟᱜ ᱠᱚᱣᱟ ᱥᱚᱠᱛᱚ ᱰᱷᱮᱨ᱾ ପୋକ ଅଛନ୍ତି, ପୋକ ଦେଖାଯିବନି। ସ୍ନେକ୍ ବାହାରିବେ ଏବେ ବିଲ ଆଡ଼ୁ। ସ୍ନେକ୍ ବାହାରିବ। ଆରେ ବାହାରିବ, ଆରେ। ᱵᱟᱭ ᱟᱸᱡᱚᱢᱮᱫ ᱜᱮᱭᱟ ᱱᱩᱭ᱾ ᱨᱟᱹᱜᱤ ᱠᱟᱛᱮ ᱫᱩᱲᱩᱵ ᱟᱠᱟᱱᱟ᱾ କେତେଟା ଗୋ? ସେଠି ଯିବୁ ଯେ ଭୁବନେଶ୍ୱରକୁ, ତାପରେ ସେଠି ଖେଳିବୁ ସାଙ୍ଗମାନଙ୍କର ସହିତ, ମାଇଆମାନଙ୍କର ସହିତ। ନାଇଁ। ଏ ଫ୍ରେଣ୍ଡସ୍ ଖେଳିବୁ ଉପରେ। ହଁ ତ ଖେଳିବୁ। ᱱᱤᱛᱚᱝ ᱦᱮᱡ ᱦᱩᱭ ᱟᱠᱟᱱᱟ ᱪᱷᱟᱛᱚ ᱪᱮᱛᱟᱱ ᱥᱮᱫ, ᱟᱨ ᱯᱩᱨᱟᱹ ᱚᱫᱟ ᱟᱠᱟᱱᱟ ᱜᱚᱴᱟ ᱯᱟᱲᱟ ᱪᱷᱟᱛᱚ᱾ ᱵᱮᱵᱤ, ᱟᱢ ᱠᱚ ᱦᱚᱦᱚᱣᱟᱢ ᱠᱟᱱᱟ ᱪᱮ? ᱥᱮᱡᱚᱞ, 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 ᱚᱱᱠᱟᱭᱮᱫ ᱠᱚ᱾ ᱠᱚᱭᱚᱜ ᱟᱠᱟᱫ ᱠᱚᱣᱟᱭ ᱱᱩᱭ ᱫᱚ ᱱᱚᱛᱮ᱾ ᱦᱩᱲᱩ ᱠᱚ ᱛᱚᱲᱟ ᱠᱟᱜᱼᱟ ᱱᱚᱰᱮ ᱫᱚ᱾ ᱟᱨᱮ, ᱟᱨᱮ, ᱚᱠᱟᱨᱮᱢ ᱫᱮᱡᱚᱜ ᱠᱟᱱᱟ ᱨᱮ? ᱧᱩᱨᱩᱜ ᱟᱢ᱾ ᱟᱭᱟ, ᱯᱚᱲᱤ ᱡᱤᱵᱩ, ᱢᱩᱸᱰ ᱯᱷᱟᱴᱤ ᱡᱤᱵᱩ᱾ ମରେଇବ। ଫାଟିଲେ ଆଉ ନା। ᱱᱚᱛᱮ ᱠᱚᱨᱮ ᱫᱚᱠᱚ ᱮᱲᱦᱮᱫᱮᱜᱼᱟ ᱠᱚ ᱵᱟᱹᱫᱽ ᱠᱚ᱾ ᱟᱨ ᱢᱤᱱᱟ ᱵᱟᱡᱟᱨ ᱫᱚ ᱚᱱᱟ ᱜᱟᱡᱟᱲ ᱧᱮᱞᱚᱜ ᱠᱟᱱ ᱫᱚ, ᱚᱱᱟ ᱜᱟᱡᱟᱲ ᱠᱷᱚᱱᱟᱜ ᱚᱱᱟ ᱯᱳᱥᱴᱟᱨ ᱦᱩᱭᱩᱜ ᱠᱟᱱᱟ᱾ ᱪᱷᱟᱛᱟ ᱪᱮᱛᱟᱱ ᱨᱮ ᱵᱮᱥ ᱜᱮ ᱵᱩᱡᱷᱟᱹᱜ ᱠᱟᱱᱟ ᱫᱟᱜ ᱪᱟᱵᱟ ᱠᱟᱛᱮ ᱫᱚ᱾ ᱵᱟᱭ ᱵᱟᱭ᱾ ᱚᱠᱟᱭᱮᱱᱟ? Seat number. ᱚᱸᱰᱮ, ᱤᱭᱟᱹ ᱨᱮ, ᱰᱤᱠᱤ ᱨᱮ᱾ ଚପଲ ଖୋଲିଦେବ ଆଉ ସେଇଠି ରଖିଦେବ, ହେଲା। ᱦᱟᱯᱤ, ᱪᱮᱛᱟᱱ ᱨᱮ ᱛᱟᱦᱮᱸ ᱛᱮ᱾ ᱪᱚᱯᱯᱚᱞ ᱠᱷᱩᱞᱤ ᱫᱮ᱾ ᱱᱚᱛᱮ ᱨᱮᱠᱤᱱ ᱛᱤᱸᱜᱩ ᱟᱠᱟᱱᱟ ᱛᱟᱞᱮ ᱤᱨᱤᱞ ᱠᱚᱲᱟ ᱛᱟᱹᱠᱤᱱ᱾ ᱟᱨ ᱟᱹᱞᱤᱧ ᱫᱚ ᱵᱟᱥ ᱪᱮᱛᱟᱱ ᱨᱮ ᱢᱮᱱᱟᱜ ᱞᱤᱧᱟ᱾ ᱪᱟᱞᱟᱜ ᱠᱟᱱᱟᱞᱤᱧ ᱵᱷᱩᱵᱽᱱᱮᱥᱚᱨ, 4ᱴᱟ 5ᱴᱟ ᱛᱮᱫᱚ ᱱᱟᱜ ᱥᱮᱴᱮᱨ ᱦᱩᱭᱩᱜᱼᱟ᱾ ᱵᱮᱵᱤ ᱯᱩᱨᱟᱹ ᱦᱮᱯᱤ, ᱦᱮᱸ ᱪᱮ? ᱦᱮᱸ᱾ ᱢᱟᱲᱟᱝ ᱨᱮ ᱥᱤᱴ ᱨᱮ ᱫᱩᱲᱩᱵ ᱠᱟᱛᱮ ᱞᱤᱧ ᱦᱮᱡ ᱮᱱᱟ, ᱱᱤᱭᱟᱹ ᱡᱚᱠᱷᱚᱱ ᱫᱚ ᱥᱞᱤᱯᱟᱨ ᱨᱮ ᱫᱩᱲᱩᱵ ᱠᱟᱛᱮ ᱪᱟᱞᱟᱣ ᱦᱩᱭᱩᱜ ᱠᱟᱱᱟ ᱥᱮ, ᱯᱩᱨᱟᱹ ᱢᱟᱱᱮ ᱨᱟᱹᱥᱠᱟᱹᱜ ᱠᱟᱱᱟᱭ ᱥᱚᱠᱛᱚ᱾ ᱟᱨ ᱛᱮᱦᱮᱧ ᱢᱟᱱᱮ ᱢᱤᱫ ᱞᱮᱛᱟᱲ ᱢᱤᱛᱟᱹᱧ ᱠᱟᱱᱟ, "ᱢᱟᱢᱟ ᱛᱤᱨᱮᱞᱟᱝ ᱪᱟᱞᱟᱜᱼᱟ, ᱢᱟᱢᱟ ᱛᱤᱨᱮᱞᱟᱝ ᱪᱟᱞᱟᱜᱼᱟ?" ᱠᱷᱟᱹᱞᱤ 8ᱴᱟ 9ᱴᱟ᱾ 9ᱴᱟ, ᱢᱟᱱᱮ 8ᱴᱟ ᱠᱷᱚᱱᱟᱜ ᱯᱩᱨᱟᱹ ᱢᱟᱱᱮ ᱵᱤᱨᱚᱠᱛᱚ ᱪᱟᱵᱟ ᱠᱤᱫᱤᱧᱟ, ᱢᱤᱫ ᱫᱷᱟᱣ ᱢᱟᱧ ᱫᱟᱞ ᱠᱮᱫᱮᱭᱟ᱾ ᱢᱤᱫ ᱞᱮᱛᱟᱲ ᱜᱮ ᱢᱤᱛᱟᱹᱧ ᱠᱟᱱᱟ, "ᱫᱮᱞᱟ ᱢᱟᱢᱟ, ᱫᱮᱞᱟ ᱢᱟᱢᱟ᱾" ᱟᱨ ᱵᱟᱭ ᱟᱸᱡᱚᱢᱮᱜᱼᱟ, ᱟᱸᱡᱚᱢ ᱜᱮ ᱠᱟᱛᱷᱟᱭᱟ ᱪᱮ᱾ ᱛᱟᱨᱯᱚᱨᱮ ᱨᱟᱜ ᱠᱮᱜᱼᱟᱭ, ᱛᱟᱨᱯᱚᱨᱮ ᱟᱡ ᱫᱟᱫᱤ ᱴᱷᱮᱡ ᱮ ᱪᱟᱞᱟᱣ ᱮᱱᱟ᱾ ᱟᱡ ᱫᱟᱫᱤ ᱦᱚᱦᱚ ᱟᱫᱮᱭᱟᱭ, ᱛᱟᱨᱯᱚᱨᱮ ᱵᱩᱡᱷᱟᱹᱣ ᱵᱟᱲᱟ ᱠᱮᱫᱮ ᱛᱮ ᱛᱟᱭᱚᱢ ᱫᱚ ᱛᱷᱤᱨ ᱮᱱᱟᱭ᱾ ᱩᱱᱟᱹᱜ ᱠᱩᱥᱤ ᱵᱚᱥ ᱫᱮᱡᱚᱜ ᱱᱩᱭ᱾ ᱛᱚ ᱪᱟᱞᱟᱜ ᱠᱟᱱᱟ ᱞᱤᱧ ᱱᱤᱛᱚᱜ ᱵᱷᱩᱵᱽᱱᱮᱥᱚᱨ ᱛᱮ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ, ᱜᱩᱰ ᱱᱟᱭᱤᱴ᱾